ᱥᱟᱱᱟᱢ ᱠᱚᱜᱮ ᱡᱚᱦᱟᱨ᱾ ᱟᱹᱞᱤᱧ ᱪᱚᱱᱫᱚᱱ ᱵᱟᱥᱠᱮ᱾ ᱥᱟᱱᱛᱟᱞᱤ ᱤᱱᱰᱟᱥᱴᱨᱤ ᱨᱤᱱᱤᱡ ᱧᱩᱛᱩᱢᱟᱱ ᱢᱤᱭᱩᱡᱤᱠ ᱰᱤᱨᱮᱠᱴᱚᱨ ᱪᱚᱱᱫᱚᱱ ᱵᱟᱥᱠᱮ ᱦᱟᱜ ᱛᱮᱦᱮᱧ ᱮᱠᱥᱤᱰᱮᱱᱴ ᱦᱩᱭ ᱞᱮᱱ ᱛᱟᱦᱮᱸᱫ, ᱡᱟᱦᱟᱸ ᱛᱤᱱ ᱡᱚᱠᱷᱚᱱ ᱟᱡ ᱢᱚᱴᱚᱨ ᱥᱟᱭᱠᱮᱞ ᱛᱮ ᱟᱡᱟᱜ ᱨᱮᱠᱚᱨᱰᱤᱝ ᱥᱴᱩᱰᱤᱭᱳ ᱛᱮ ᱥᱮᱱᱚᱜ ᱠᱟᱱ ᱛᱟᱦᱮᱱᱮ, ᱩᱱ ᱚᱠᱛᱚ ᱞᱚᱠᱷᱢᱤᱯᱚᱥᱤ ᱦᱚᱨ ᱨᱮ ᱴᱟᱴᱠᱟ ᱜᱮ ᱛᱟᱭᱚᱢ ᱥᱮᱱ ᱠᱷᱚᱱ ᱢᱤᱫᱴᱟᱝ ᱢᱚᱴᱚᱨ ᱥᱟᱭᱠᱮᱞ ᱦᱮᱡ ᱠᱟᱛᱮᱱ ᱪᱚᱱᱫᱚᱱ ᱵᱟᱥᱠᱮ ᱦᱟᱜ ᱜᱟᱹᱰᱤ ᱛᱟᱭᱚᱢ ᱥᱮᱫ ᱠᱷᱚᱱᱮ ᱴᱷᱚᱠᱚᱨ ᱞᱮᱫ ᱛᱟᱦᱮᱸᱫ᱾ ᱡᱚᱦᱟᱨ ᱜᱮ ᱥᱟᱱᱟᱢ ᱠᱚᱜᱮ, ᱛᱮᱦᱮᱧᱟᱜ ᱵᱷᱤᱰᱤᱭᱳ ᱨᱮ ᱥᱟᱱᱟᱢ ᱠᱚᱣᱟᱜ ᱜᱮ ᱥᱟᱹᱜᱩᱱ ᱫᱟᱨᱟᱢ ᱛᱟᱦᱮᱱ ᱠᱟᱱᱟ᱾ ᱛᱚᱵᱮ ᱜᱟᱛᱮ ᱠᱚ, ᱛᱮᱦᱮᱧᱟᱜ ᱵᱷᱤᱰᱤᱭᱳ ᱫᱚ ᱥᱟᱹᱜᱩᱱ ᱵᱷᱤᱰᱤᱭᱳ ᱫᱚ ᱵᱟᱝ ᱠᱟᱱᱟ, ᱪᱮᱫᱟᱜ ᱥᱮ ᱧᱮᱞᱚᱜ ᱠᱟᱱᱟ ᱡᱮ ᱡᱟᱦᱟᱸ ᱤᱭᱩᱴᱤᱭᱩᱵᱽ, ᱯᱷᱮᱥᱵᱩᱠ ᱟᱨ ᱦᱳᱣᱟᱴᱥᱮᱯ, ᱡᱟᱦᱟᱱᱟᱜ ᱥᱳᱥᱟᱞ ᱢᱤᱰᱤᱭᱟ ᱠᱚ ᱢᱮᱱᱟᱜᱼᱟ, ᱮᱢᱟᱱ ᱛᱮᱭᱟᱜ ᱥᱟᱱᱟᱢ OTT platform ᱨᱮᱜᱮ ᱟᱵᱚ ᱥᱟᱱᱛᱟᱲ ᱟᱹᱰᱤ ᱵᱚᱱ ᱴᱷᱚᱠ ᱦᱚᱪᱚᱜ ᱠᱟᱱᱟ, ᱟᱹᱰᱤ ᱵᱚᱱ ᱮᱲᱮ ᱦᱚᱪᱚᱜ ᱠᱟᱱᱟ᱾ ᱪᱮᱫᱟᱜ ᱥᱮ ᱵᱚᱱ ᱧᱮᱞᱟ, ᱠᱤᱪᱷᱩ ᱫᱤᱱ ᱞᱟᱦᱟᱨᱮ ᱵᱤᱥᱟᱞ ᱦᱮᱢᱵᱨᱚᱢ ᱮᱢᱚᱱ ᱞᱮᱠᱟ ᱠᱟᱛᱮ ᱠᱚ ᱩᱫᱩᱜ ᱠᱮᱫᱮᱭᱟ ᱡᱮ, ᱢᱟᱱᱮ, ᱡᱟᱦᱟᱸ ᱛᱤᱱᱟᱹᱜ ᱩᱱᱤ ᱨᱮᱱ ᱪᱟᱹᱦᱟᱹᱛᱤᱭᱟᱹ ᱠᱚ ᱢᱮᱱᱟᱜ ᱠᱚ, ᱥᱟᱱᱟᱢ ᱴᱷᱮᱱ ᱱᱚᱝᱠᱟ ᱥᱟᱸᱫᱮᱥ ᱠᱚ ᱠᱩᱞ ᱠᱮᱫᱟ ᱡᱮ ᱩᱱᱤ ᱫᱚ ᱱᱚᱣᱟ ᱫᱤᱥᱚᱢ ᱨᱮ ᱥᱮ ᱱᱚᱣᱟ ᱫᱷᱟᱹᱨᱛᱤ ᱡᱟᱠᱟᱛ ᱨᱮ ᱩᱱᱤ ᱫᱚ ᱵᱟᱹᱱᱩᱭ ᱠᱟᱫᱮᱭᱟ, ᱩᱱᱤ ᱫᱚ ᱦᱟᱱᱟ ᱯᱩᱨᱤ ᱨᱮᱭ ᱪᱟᱞᱟᱣ ᱮᱱᱟ᱾ ᱛᱚ ᱱᱚᱝᱠᱟ ᱟᱹᱰᱤ ᱡᱳᱨ ᱵᱚᱱ ᱮᱲᱮ ᱦᱚᱪᱚᱜ ᱠᱟᱱᱟ ᱥᱟᱱᱛᱟᱲ, ᱡᱟᱦᱟᱱᱟᱜ ᱵᱤᱥᱚᱭ ᱛᱮᱜᱮ, ᱡᱟᱦᱟᱱᱟᱜ ᱨᱮᱜᱮ᱾ ᱛᱚᱵᱮ ᱜᱟᱛᱮ ᱠᱚ, ᱱᱚᱝᱠᱟ ᱜᱮ ᱟᱨᱦᱚᱸ ᱪᱚᱱᱫᱚᱱ ᱵᱟᱥᱠᱮ ᱜᱚᱢᱠᱮ, ᱡᱟᱦᱟᱸᱭ ᱫᱚ ᱢᱤᱭᱩᱡᱤᱠ ᱰᱟᱭᱨᱮᱠᱴᱚᱨ ᱢᱮᱱᱟᱭ ᱠᱟᱫᱮᱭᱟ, ᱩᱱᱤ ᱱᱤᱭᱟᱹ ᱛᱮᱦᱚᱸ ᱱᱚᱝᱠᱟ ᱜᱮ ᱟᱨᱦᱚᱸ ᱥᱳᱥᱟᱞ ᱢᱤᱰᱤᱭᱟ ᱯᱞᱟᱴᱯᱷᱚᱨᱢ ᱠᱚᱨᱮ ᱵᱷᱤᱭᱩᱡᱽ ᱧᱟᱢ ᱞᱟᱹᱜᱤᱫ ᱛᱮ, ᱞᱟᱭᱤᱠ ᱧᱟᱢ ᱞᱟᱹᱜᱤᱫ ᱛᱮᱜᱮ ᱟᱨᱦᱚᱸ ᱦᱚᱲ ᱠᱚ ᱟᱭᱢᱟ ᱨᱚᱠᱚᱢ ᱠᱚ ᱨᱚᱲ ᱠᱟᱱᱟ ᱡᱮ ᱡᱟᱦᱟᱸᱭ ᱪᱚᱱᱫᱚᱱ ᱵᱟᱥᱠᱮ ᱜᱚᱢᱠᱮ ᱢᱮᱱᱟᱭᱟ, ᱩᱱᱤᱭᱟᱜ ᱫᱚ ᱮᱠᱥᱤᱰᱮᱱᱴ ᱫᱚ ᱵᱟᱝ ᱦᱩᱭ ᱠᱟᱱᱟ, ᱥᱮ ᱱᱚᱝᱠᱟ ᱟᱨ ᱟᱭᱢᱟ ᱦᱚᱲ ᱢᱮᱱᱟᱜ ᱠᱚᱣᱟ, ᱩᱱᱠᱩ ᱫᱚᱠᱚ ᱨᱚᱲ ᱠᱟᱱᱟ ᱡᱮ ᱪᱚᱱᱫᱚᱱ ᱵᱟᱥᱠᱮ ᱜᱚᱢᱠᱮ ᱫᱚ ᱮᱠᱥᱤᱰᱮᱱᱴ ᱦᱩᱭ ᱠᱟᱱᱟ᱾ ᱛᱚ ᱱᱚᱝᱠᱟ ᱟᱭᱢᱟ ᱦᱚᱲ ᱠᱚ ᱢᱮᱢᱮᱱ ᱠᱟᱱᱟ ᱵᱟᱝ ᱦᱩᱭ ᱠᱟᱱᱟ, ᱱᱚᱝᱠᱟ ᱫᱚ ᱟᱭᱢᱟ ᱦᱚᱲ ᱠᱚ ᱢᱮᱢᱮᱱ ᱠᱟᱱᱟ ᱡᱮ ᱮᱠᱥᱤᱰᱮᱱᱴ ᱦᱩᱭ ᱠᱟᱱᱟ᱾ ᱛᱚᱵᱮ ᱥᱟᱹᱨᱤᱱᱟᱜ ᱠᱟᱛᱷᱟ ᱟᱨ ᱥᱟᱹᱨᱤᱱᱟᱜ ᱡᱤᱱᱤᱥ ᱫᱚ ᱪᱮᱫ ᱠᱟᱱᱟ? ᱜᱚᱛᱚ ᱵᱚᱪᱷᱚᱨ ᱡᱟᱦᱟᱸ 2022 ᱛᱟᱦᱮᱸ ᱠᱟᱱᱟ, 2022 ᱨᱮ ᱩᱱᱤ ᱮᱠᱥᱤᱰᱮᱱᱴ ᱞᱮᱱ ᱛᱟᱦᱮᱱᱟᱭ᱾ ᱛᱚ ᱚᱱᱠᱟ ᱫᱚ ᱟᱹᱰᱤ ᱢᱮᱡᱚᱨ ᱥᱮ ᱡᱟᱦᱟᱸ ᱟᱹᱰᱤ ᱤᱱᱡᱟᱨᱰ ᱟᱨᱠᱤ ᱵᱟᱭ ᱤᱱᱡᱟᱨᱰ ᱞᱮᱱᱟ, ᱦᱟᱞᱠᱟ ᱧᱚᱜ ᱮᱠᱥᱤᱰᱮᱱᱴ ᱞᱮᱱᱟ ᱵᱟᱭᱤᱠ ᱛᱮ, ᱡᱟᱦᱟᱸ ᱫᱚ ᱛᱟᱭᱚᱢ ᱠᱷᱚᱱᱟᱜ ᱜᱟᱹᱰᱤ ᱠᱚ ᱛᱟᱹᱠᱤᱡ ᱞᱮᱫᱮᱭᱟ᱾ ᱚᱱᱟ ᱛᱟᱹᱠᱤᱡ ᱨᱮᱜᱮ ᱩᱱᱤ ᱫᱚ ᱱᱟᱥᱮᱱᱟᱜ ᱮ ᱡᱚᱥ ᱞᱮᱱᱟ ᱟᱨ ᱤᱱᱟᱹ ᱠᱟᱛᱮ ᱦᱚᱥᱯᱤᱴᱟᱞ ᱨᱮ ᱮᱰᱢᱤᱴ ᱞᱮᱱᱟ᱾ ᱛᱚᱵᱮ ᱚᱸᱰᱮ ᱠᱷᱚᱱᱟᱜ ᱱᱟᱥᱮᱱᱟᱜ ᱡᱟᱦᱟᱸ ᱪᱤᱠᱤᱛᱥᱟ ᱛᱟᱦᱮᱸ ᱠᱟᱱ ᱛᱟᱭᱟ, ᱚᱱᱟ ᱪᱤᱠᱤᱛᱥᱟ ᱵᱟᱲᱟ ᱠᱟᱛᱮ ᱜᱮ ᱥᱚᱸᱜᱮ ᱥᱚᱸᱜᱮ ᱛᱮᱜᱮ ᱩᱱᱤ ᱫᱚᱠᱚ ᱰᱤᱥᱪᱟᱨᱡᱽ ᱞᱮᱫᱮᱭᱟ᱾ ᱱᱚᱣᱟ ᱜᱷᱚᱴᱚᱱ ᱛᱟᱭᱚᱢ ᱛᱮ ᱪᱚᱱᱫᱚᱱ ᱵᱟᱥᱠᱮ ᱛᱤᱠᱪᱷᱟᱹ ᱞᱟᱹᱜᱤᱫ ᱛᱮ ᱦᱟᱥᱯᱟᱛᱟᱞ ᱛᱮᱠᱚ ᱤᱫᱤ ᱞᱮᱫᱮ ᱛᱟᱦᱮᱸᱱ, ᱢᱮᱱᱠᱷᱟᱱ ᱡᱷᱚᱛᱚ ᱢᱟᱭᱱᱚᱨ ᱤᱱᱡᱩᱨᱤ ᱢᱮᱱᱛᱮ ᱠᱚ ᱞᱟᱹᱭ ᱞᱮᱫ ᱛᱟᱦᱮᱸᱱ᱾ ᱚᱱᱟᱛᱮ ᱦᱟᱥᱯᱟᱛᱟᱞ ᱠᱷᱚᱱ ᱰᱤᱥᱪᱟᱨᱡᱽ ᱠᱟᱛᱮ ᱪᱚᱱᱫᱚᱱ ᱵᱟᱥᱠᱮ ᱚᱲᱟᱜ ᱛᱮᱠᱚ ᱟᱹᱜᱩ ᱟᱠᱟᱫᱮᱭᱟ᱾ ᱛᱚᱵᱮ ᱜᱟᱛᱮ ᱠᱚ, ᱱᱤᱛᱚᱜ ᱵᱚᱱ ᱧᱮᱞᱟ ᱡᱮ ᱩᱱᱤ ᱨᱤᱥᱮᱱᱴᱞᱤ ᱦᱚᱞᱟᱱᱚᱜ ᱚᱱᱠᱟ ᱜᱮ ᱟᱨᱦᱚᱸᱭ ᱮᱠᱥᱤᱰᱮᱱᱴ ᱟᱠᱟᱱᱟ᱾ ᱛᱚᱵᱮ ᱮᱠᱥᱤᱰᱮᱱᱴ ᱫᱚ ᱚᱱᱠᱟ ᱜᱮ, ᱛᱚᱵᱮ ᱠᱤᱱᱛᱩ ᱡᱟᱦᱟᱸ ᱤᱱᱡᱟᱨᱰ ᱠᱟᱱᱟ, ᱡᱟᱦᱟᱸ ᱪᱳᱴ ᱮ ᱧᱟᱢ ᱟᱠᱟᱫᱟ, ᱚᱱᱟ ᱫᱚ ᱟᱹᱰᱤ ᱠᱷᱟᱛᱟᱨᱱᱟᱠ ᱪᱳᱴ ᱜᱮᱭ ᱧᱟᱢ ᱟᱠᱟᱫᱟ, ᱡᱟᱦᱟᱸ ᱫᱚ ᱵᱷᱤᱰᱤᱭᱳ ᱯᱷᱩᱴᱮᱡᱽ ᱠᱚᱯᱮ ᱧᱮᱞᱮᱫ ᱛᱟᱵᱚᱱᱟ, ᱚᱱᱟ ᱠᱟᱱ ᱜᱮᱭᱟ᱾ ᱱᱤᱛᱚᱝ ᱱᱚᱝᱠᱟ ᱜᱮ ᱟᱭᱢᱟ ᱦᱚᱲ ᱠᱚ ᱢᱮᱢᱮᱱ ᱠᱟᱱᱟ, ᱡᱟᱦᱟᱸ ᱩᱱᱤ ᱦᱚᱞᱟᱱᱚᱜ ᱮᱠᱥᱤᱰᱮᱱᱴ ᱠᱟᱱᱟ, ᱚᱱᱟ ᱫᱚ ᱦᱚᱞᱟᱱᱟᱜ ᱮᱠᱥᱤᱰᱮᱱᱴ ᱫᱚ ᱵᱟᱝ ᱠᱟᱱᱟ, ᱚᱱᱟ ᱫᱚ ᱦᱟᱱᱟᱴᱟᱜ ᱵᱚᱪᱷᱚᱨ, ᱦᱟᱱᱟᱴᱟᱜ ᱥᱮᱨᱢᱟ ᱡᱟᱦᱟᱸ ᱮᱠᱥᱤᱰᱮᱱᱴ ᱦᱩᱭ ᱞᱮᱱ ᱛᱟᱭ, ᱚᱱᱟ ᱨᱮᱱᱟᱜ ᱯᱷᱩᱴᱮᱡᱽ ᱠᱚ ᱡᱚᱲᱟᱣ ᱠᱟᱛᱮ ᱚᱱᱠᱟ ᱤᱭᱩᱴᱩᱵᱽ ᱠᱚᱨᱮ, ᱥᱳᱥᱟᱞ ᱢᱤᱰᱤᱭᱟ ᱠᱚᱨᱮ ᱠᱚ ᱟᱲᱟᱜ ᱮᱫᱟ ᱟᱨ ᱠᱚ ᱢᱮᱱᱫᱟ ᱚᱱᱟ ᱫᱚ ᱜᱚᱛᱚ ᱵᱚᱪᱷᱚᱨ ᱨᱮᱭᱟᱜ ᱮᱠᱥᱤᱰᱮᱱᱴ ᱛᱟᱦᱮᱸ ᱠᱟᱱᱟ, ᱚᱥᱩᱵᱤᱫᱷᱟ ᱨᱮᱱᱟᱜ ᱫᱚ ᱪᱮᱫ ᱦᱚᱸ ᱵᱟᱝ ᱠᱟᱱᱟ, ᱩᱱᱤ ᱫᱚ ᱱᱟᱯᱟᱭ ᱜᱮ ᱢᱚᱡᱽ ᱜᱮ ᱢᱮᱱᱟᱭᱟ᱾ ᱛᱚᱵᱮ ᱜᱟᱛᱮ ᱠᱚ, ᱩᱱᱤ ᱫᱚ ᱮᱠᱪᱩᱭᱮᱞ ᱜᱮ ᱩᱱᱤ ᱫᱚ ᱮᱠᱥᱤᱰᱮᱱᱴ ᱠᱟᱱᱟ ᱟᱨ ᱱᱤᱛ ᱫᱚ ᱦᱚᱥᱯᱤᱴᱟᱞ ᱨᱮ ᱮᱰᱢᱤᱴ ᱢᱮᱱᱟᱭᱟ᱾ ᱡᱟᱦᱟᱸ ᱥᱚᱨᱠᱟᱨᱤ ᱢᱮᱰᱤᱠᱮᱞ ᱦᱚᱥᱯᱤᱴᱟᱞ ᱨᱮ ᱮᱰᱢᱤᱴ ᱮ ᱛᱟᱦᱮᱸ ᱠᱟᱱ, ᱚᱸᱰᱮ ᱠᱷᱚᱱᱟᱜ ᱫᱚ ᱩᱱᱤ ᱫᱚᱠᱚ ᱮᱴᱟᱜ ᱨᱮᱠᱚ ᱨᱮᱯᱷᱟᱨ ᱠᱟᱫᱮᱭᱟ ᱞᱟᱹᱴᱩ ᱦᱚᱥᱯᱤᱴᱟᱞ ᱨᱮ᱾ ᱛᱚ ᱚᱱᱟ ᱦᱚᱥᱯᱤᱴᱟᱞ ᱨᱮ ᱱᱤᱛᱚᱜ ᱮᱰᱢᱤᱴ ᱢᱮᱱᱟᱭ ᱠᱟᱫᱮᱭᱟ᱾ ᱛᱚᱵᱮ ᱟᱹᱰᱤ ᱜᱮ ᱜᱩᱨᱩᱛᱚᱨ ᱵᱷᱟᱵᱮ ᱟᱦᱚᱛᱚ ᱟᱠᱟᱱᱟ᱾ ᱛᱚᱵᱮ ᱛᱤᱥ ᱠᱚᱛᱮᱭ ᱢᱚᱡᱽ ᱜᱚᱫᱟ, ᱚᱱᱟ ᱫᱚ ᱠᱤᱱᱛᱩ ᱞᱟᱹᱭ ᱫᱚ ᱥᱚᱢᱵᱷᱚᱵ ᱫᱚ ᱵᱟᱝ ᱦᱩᱭᱩᱜ ᱠᱟᱱᱟ᱾ ᱛᱚᱵᱮ ᱡᱟᱦᱟᱸ ᱫᱚ ᱤᱧ ᱢᱮᱱ ᱠᱮᱫ ᱛᱟᱵᱚᱱᱟ ᱡᱮ ᱱᱚᱣᱟ ᱱᱤᱭᱟᱹ ᱛᱮᱜᱮ ᱟᱹᱰᱤ ᱜᱮ ᱪᱟᱞᱟᱜ ᱠᱟᱱᱟ ᱨᱟᱡᱽᱱᱤᱛᱤ ᱢᱮᱱ ᱞᱮᱠᱟ ᱫᱚ, ᱟᱨ ᱵᱷᱤᱭᱩᱡᱽ ᱧᱟᱢ ᱨᱮᱱᱟᱜ ᱦᱚᱸ ᱟᱨ ᱞᱟᱭᱤᱠ ᱧᱟᱢ ᱨᱮᱱᱟᱜ ᱦᱚᱸ ᱢᱤᱫᱴᱮᱱ ᱨᱮᱥᱟᱨᱮᱥᱤ᱾ ᱛᱚ ᱱᱚᱣᱟ ᱨᱮᱥᱟᱨᱮᱥᱤ ᱨᱮ ᱯᱷᱮᱰ ᱠᱟᱛᱮ ᱱᱚᱝᱠᱟ ᱟᱭᱢᱟ ᱦᱚᱲ ᱱᱚᱰᱮ ᱠᱚ ᱯᱳᱥᱴ ᱫᱟ ᱡᱮ ᱢᱮᱱᱠᱷᱟᱱ ᱱᱩᱭ ᱦᱚᱲ ᱫᱚ ᱢᱚᱡᱽ ᱜᱮ ᱢᱮᱱᱟᱭᱟ, ᱟᱨ ᱟᱭᱢᱟ ᱦᱚᱲ ᱱᱚᱝᱠᱟ ᱠᱚ ᱯᱳᱥᱴ ᱫᱟ ᱵᱟᱝ ᱱᱩᱭ ᱦᱚᱲ ᱫᱚ ᱮᱠᱥᱤᱰᱮᱱᱴ ᱠᱟᱱᱟ᱾ ᱛᱚ ᱱᱚᱣᱟ ᱮᱠᱥᱤᱰᱮᱱᱴ ᱢᱮᱱ ᱛᱮᱦᱚᱸ ᱟᱭᱢᱟ ᱦᱚᱲ ᱱᱚᱝᱠᱟ ᱩᱱᱤᱭᱟᱜ ᱧᱩᱛᱩᱢ ᱛᱮ ᱯᱟᱭᱥᱟ ᱠᱚ ᱠᱟᱞᱮᱠᱥᱚᱱ ᱠᱟᱱᱟ, ᱡᱟᱦᱟᱸ ᱫᱚ ᱤᱭᱩᱴᱩᱵᱽ ᱠᱚᱨᱮ ᱦᱚᱸᱵᱚᱱ ᱧᱮᱞᱟ, ᱯᱷᱮᱥᱵᱩᱠ ᱠᱚᱨᱮ ᱦᱚᱸᱵᱚᱱ ᱧᱮᱞᱟ ᱡᱮ ᱱᱚᱝᱠᱟ ᱠᱚ ᱚᱞ ᱫᱟ ᱡᱮ ᱪᱚᱱᱫᱚᱱ ᱵᱟᱥᱠᱮ ᱜᱚᱢᱠᱮ ᱡᱟᱦᱟᱸᱭ ᱢᱤᱭᱩᱡᱤᱠ ᱰᱟᱭᱨᱮᱠᱴᱚᱨ ᱢᱮᱱᱟᱭ ᱠᱟᱫᱮᱭᱟ, ᱵᱷᱟᱵᱮ ᱪᱳᱴ ᱮ ᱧᱟᱢ ᱟᱠᱟᱫᱟ ᱟᱨ ᱡᱟᱦᱟᱸ ᱫᱚ ᱢᱮᱰᱤᱠᱮᱞ ᱨᱮ ᱱᱤᱛ ᱦᱚᱸ ᱵᱷᱚᱨᱛᱤ ᱜᱮ ᱢᱮᱱᱟᱭ ᱠᱟᱫᱮᱭᱟ ᱟᱨ ᱟᱹᱰᱤ ᱥᱤᱨᱤᱭᱟᱥ ᱜᱮ ᱠᱚᱱᱰᱤᱥᱚᱱ ᱨᱮ ᱢᱮᱱᱟᱭᱟ᱾ ᱛᱚ ᱩᱱᱤᱭᱟᱜ ᱠᱤᱪᱷᱩ ᱜᱟᱱ ᱴᱟᱠᱟ ᱯᱚᱭᱥᱟ ᱞᱟᱹᱠᱛᱤᱜ ᱠᱟᱱᱟ ᱠᱷᱚᱨᱪᱟ, ᱛᱚ ᱚᱱᱟ ᱞᱟᱹᱜᱤᱫ ᱠᱷᱚᱨᱪᱟ ᱠᱚ ᱩᱴᱷᱟᱹᱣ ᱡᱚᱝ ᱠᱟᱱᱟ᱾ ᱵᱟᱝ ᱫᱚ ᱩᱱᱤ ᱞᱟᱹᱜᱤᱫ ᱜᱮ, ᱵᱟᱝ ᱫᱚ ᱱᱤᱡᱮᱨ ᱡᱚᱝ ᱞᱟᱹᱜᱤᱫ ᱜᱮ, ᱵᱟᱝ ᱫᱚ ᱵᱷᱤᱭᱩᱡᱽ ᱨᱮᱱᱟᱜ ᱡᱟᱦᱟᱸ ᱨᱮᱥᱟᱨᱮᱥᱤ, ᱤᱱᱟᱹ ᱞᱟᱹᱜᱤᱫ ᱚᱱᱟ ᱫᱚ ᱵᱟᱰᱟᱭ ᱫᱚ ᱟᱹᱰᱤ ᱢᱩᱥᱠᱤᱞᱚᱜ ᱠᱟᱱᱟ᱾ ᱛᱚ ᱡᱟᱦᱟᱸ ᱤᱱᱟᱹ ᱞᱟᱦᱟ ᱨᱮᱦᱚᱸᱧ ᱢᱮᱱ ᱠᱟᱫ ᱛᱟᱵᱚᱱᱟ, ᱟᱵᱚ ᱥᱟᱱᱛᱟᱲ ᱫᱚ ᱟᱹᱰᱤ ᱡᱳᱨ ᱵᱚᱱ ᱴᱷᱚᱠ ᱦᱚᱪᱚᱜ ᱠᱟᱱᱟ, ᱟᱨ ᱱᱚᱝᱠᱟ ᱴᱷᱚᱠ ᱛᱮᱜᱮ ᱯᱟᱞᱮᱱ ᱛᱤᱱᱟᱹᱜ ᱫᱤᱱ ᱟᱨ ᱵᱟᱝ ᱵᱚᱱ ᱛᱟᱦᱮᱱ᱾ ᱛᱚ ᱚᱱᱟᱛᱮ ᱱᱚᱣᱟ ᱵᱷᱤᱰᱤᱭᱳ ᱢᱟᱫᱽᱫᱷᱚᱢ ᱛᱮ ᱢᱤᱫᱴᱮᱱ ᱢᱮᱥᱮᱡᱽ ᱤᱧ ᱠᱩᱞᱟ ᱡᱮ ᱥᱟᱹᱨᱤᱱᱟᱜ ᱪᱮᱫ ᱠᱟᱱᱟ ᱚᱱᱟ ᱡᱟᱪᱟᱭ ᱛᱟᱵᱚᱱ ᱯᱮ, ᱤᱱᱟᱹ ᱠᱟᱛᱮ ᱜᱮ ᱴᱟᱠᱟ ᱠᱚᱦᱚᱸ ᱰᱳᱱᱮᱴ ᱨᱮᱱᱟᱜ ᱛᱟᱦᱮᱱ ᱠᱷᱟᱡ ᱰᱳᱱᱮᱴ ᱛᱟᱵᱚᱱ ᱯᱮ᱾ ᱛᱚ ᱡᱟᱦᱟᱱᱟᱜ ᱥᱟᱹᱨᱤᱱᱟᱜ ᱠᱟᱱᱟ ᱚᱱᱟ ᱡᱟᱪᱟᱭ ᱠᱟᱛᱮ ᱜᱮ ᱱᱚᱣᱟ ᱠᱚ ᱡᱤᱱᱤᱥ ᱵᱚᱱ ᱧᱮᱞᱟ, ᱟᱨ ᱡᱟᱛᱮ ᱡᱟᱦᱟᱱᱟᱜ ᱡᱤᱱᱤᱥ ᱨᱮ ᱵᱟᱵᱚᱱ ᱴᱷᱚᱠ, ᱚᱱᱟ ᱞᱟᱹᱜᱤᱫ ᱛᱮ ᱡᱟᱹᱨᱩᱲ ᱵᱚᱱ ᱡᱟᱪᱟᱭ ᱢᱟ ᱥᱟᱱᱟᱢ ᱡᱤᱱᱤᱥ ᱜᱮ᱾ ᱛᱚᱵᱮ ᱪᱚᱱᱫᱚᱱ ᱵᱟᱥᱠᱮ ᱜᱚᱢᱠᱮ ᱡᱟᱦᱟᱸᱭ ᱢᱤᱭᱩᱡᱤᱠ ᱰᱟᱭᱨᱮᱠᱴᱚᱨ ᱢᱮᱱᱟᱭ ᱠᱟᱫᱮᱭᱟ, ᱩᱱᱤ ᱫᱚ ᱟᱵᱚ ᱥᱟᱱᱟᱢ ᱠᱚ ᱯᱟᱞᱮᱱ ᱵᱚᱱ ᱧᱮᱞ ᱴᱷᱤᱠ ᱠᱟᱫᱮ ᱜᱮᱭᱟ, ᱟᱨ ᱩᱱᱤᱭᱟᱜ ᱟᱹᱰᱤ ᱱᱟᱯᱟᱭ ᱱᱟᱯᱟᱭ ᱢᱤᱭᱩᱡᱤᱠ ᱥᱟᱶᱛᱮ ᱟᱹᱰᱤ ᱜᱮ ᱥᱩᱯᱟᱨ ᱦᱤᱴ ᱥᱩᱯᱟᱨ ᱦᱤᱴ ᱢᱤᱭᱩᱡᱤᱠ ᱥᱟᱶᱛᱮ ᱩᱱᱤᱭᱟᱜ ᱥᱮᱨᱮᱧ ᱫᱚ ᱠᱤᱱᱛᱩ ᱦᱮᱡ ᱵᱟᱲᱟᱜᱼᱟ, ᱟᱵᱚ ᱵᱚᱱ ᱧᱮᱞ ᱟᱠᱟᱫ ᱜᱮᱭᱟ᱾ ᱛᱚ ᱩᱱᱤ ᱫᱚ ᱱᱤᱛᱚᱝ IGKC hospital ᱨᱮ ᱮᱰᱢᱤᱴ ᱢᱮᱱᱟᱭ ᱠᱟᱫᱮᱭᱟ᱾ ᱚᱱᱟ ᱨᱮᱱᱟᱜ ᱯᱨᱩᱯᱷ ᱡᱟᱦᱟᱸ ᱞᱚᱠᱷᱚᱱ ᱥᱚᱨᱮᱱ ᱜᱚᱢᱠᱮ ᱩᱱᱤ ᱥᱳᱥᱟᱞ ᱢᱤᱰᱤᱭᱟ ᱨᱮ ᱯᱳᱥᱴ ᱠᱟᱫᱟ, ᱥᱟᱶᱛᱮ ᱥᱤᱝᱨᱟᱭ ᱜᱚᱢᱠᱮ ᱡᱟᱦᱟᱸᱭ ᱢᱮᱱᱟᱭ ᱠᱟᱫᱮᱭᱟ ᱩᱱᱤ ᱦᱚᱸ ᱥᱳᱥᱟᱞ ᱢᱤᱰᱤᱭᱟ ᱨᱮ ᱯᱳᱥᱴ ᱠᱟᱫᱟ᱾ ᱩᱱᱤ ᱫᱚ ᱟᱹᱰᱤ ᱜᱮ ᱥᱤᱨᱤᱭᱟᱥ ᱠᱚᱱᱰᱤᱥᱚᱱ ᱨᱮ ᱢᱮᱱᱟᱭᱟ, ᱱᱤᱛ ᱫᱚ ᱩᱱᱤ ᱫᱚ ᱢᱮᱰᱤᱠᱮᱞ ᱨᱮ ᱮᱰᱢᱤᱴ ᱜᱮ ᱢᱮᱱᱟᱭᱟ᱾ ᱛᱚ ᱩᱱᱤ ᱞᱟᱹᱜᱤᱫ ᱛᱮ ᱡᱚᱛᱚ ᱦᱚᱲ ᱫᱤᱥᱚᱢ ᱨᱮᱱ ᱡᱟᱦᱟᱸᱭ ᱦᱚᱲ ᱢᱮᱱᱟᱜ ᱵᱚᱱᱟ, ᱡᱚᱛᱚ ᱦᱚᱲ ᱜᱮ ᱡᱟᱛᱮ ᱵᱚᱱ ᱯᱨᱟᱨᱛᱷᱚᱱᱟᱭ᱾ ᱱᱚᱣᱟ ᱜᱮ ᱡᱮ ᱩᱱᱤ ᱟᱹᱰᱤ ᱩᱥᱟᱹᱨᱟᱭ ᱢᱚᱡᱽ ᱜᱚᱫᱚᱜ ᱛᱟᱵᱚᱱ ᱟᱨ ᱟᱵᱚ ᱞᱟᱹᱜᱤᱫ ᱟᱨᱦᱚᱸ ᱱᱚᱝᱠᱟ ᱜᱮ ᱟᱨᱦᱚᱸ ᱢᱚᱡᱽ ᱢᱚᱡᱽ ᱱᱟᱯᱟᱭ ᱱᱟᱯᱟᱭ ᱢᱤᱭᱩᱡᱤᱠ ᱥᱟᱶᱛᱮ ᱥᱮᱨᱮᱧᱮ ᱥᱟᱯᱲᱟᱣ ᱟᱹᱜᱩ ᱟᱵᱚᱱ᱾ ᱛᱚᱵᱮ ᱜᱟᱛᱮ ᱠᱚ, ᱱᱚᱣᱟ ᱵᱷᱤᱰᱤᱭᱳ ᱫᱚ ᱱᱚᱣᱟ ᱞᱟᱹᱜᱤᱫ ᱜᱤᱧ ᱵᱮᱱᱟᱣ ᱠᱮᱫᱟ ᱡᱮ ᱱᱚᱝᱠᱟ ᱡᱟᱛᱮ ᱵᱟᱵᱚᱱ ᱴᱷᱚᱠ ᱦᱚᱪᱚᱜ ᱟᱨ ᱱᱚᱣᱟ ᱵᱷᱤᱰᱤᱭᱳ ᱧᱮᱞ ᱠᱟᱛᱮ ᱡᱟᱦᱟᱸᱭ ᱟᱞᱚᱵᱚᱱ ᱨᱟᱸᱜᱟᱜ ᱢᱟ, ᱪᱮᱫᱟᱜ ᱥᱮ ᱱᱚᱰᱮ ᱴᱟᱠᱟ ᱰᱳᱱᱮᱴ ᱨᱮᱱᱟᱜ ᱦᱚᱸ ᱡᱟᱦᱟᱸ ᱠᱟᱛᱷᱟ ᱠᱚᱧ ᱨᱚᱲ ᱨᱟᱠᱟᱵ ᱠᱮᱫᱟ, ᱥᱚᱫᱚᱨ ᱨᱟᱠᱟᱵ ᱠᱮᱫᱟ, ᱱᱚᱣᱟ ᱫᱚ ᱢᱚᱡᱽ ᱡᱤᱱᱤᱥ ᱠᱟᱱ ᱜᱮᱭᱟ᱾ ᱛᱚᱵᱮ ᱤᱧ ᱫᱚ ᱱᱚᱣᱟᱧ ᱢᱮᱱ ᱦᱚᱪᱚᱭᱮᱫᱟ ᱡᱮ ᱱᱚᱣᱟ ᱴᱟᱠᱟ ᱮᱢ ᱥᱚᱴᱷᱤᱠ ᱡᱟᱭᱜᱟ ᱨᱮ ᱮᱢ ᱜᱮ ᱡᱟᱹᱨᱩᱲ ᱠᱟᱱᱟ᱾ ᱪᱮᱫᱟᱜ ᱥᱮ ᱱᱚᱣᱟ ᱱᱤᱭᱮᱛᱮ ᱟᱭᱢᱟ ᱦᱚᱲ ᱜᱮ ᱯᱷᱮᱥᱵᱩᱠ ᱠᱚᱨᱮ, ᱤᱭᱩᱴᱩᱵᱽ ᱠᱚᱨᱮ ᱠᱚ ᱯᱳᱥᱴ ᱠᱟᱱᱟ ᱡᱮ ᱴᱟᱠᱟ ᱨᱮᱱᱟᱜ ᱞᱟᱹᱠᱛᱤ ᱢᱮᱱᱟᱜᱼᱟ, ᱟᱹᱰᱤ ᱜᱮ ᱥᱤᱨᱤᱭᱟᱥ ᱠᱚᱱᱰᱤᱥᱚᱱ ᱨᱮ ᱢᱮᱱᱟᱭᱟ, ᱛᱚ ᱴᱟᱠᱟ ᱱᱚᱣᱟ ᱱᱟᱢᱵᱟᱨ ᱨᱮ ᱵᱷᱮᱡᱟᱣ ᱯᱮ᱾ ᱚᱱᱟᱜᱤᱧ ᱢᱮᱱ ᱛᱟᱵᱚᱱᱟ ᱡᱮ ᱡᱟᱪᱟᱭ ᱠᱟᱛᱮ, ᱵᱟᱰᱟᱭ ᱠᱟᱛᱮ ᱱᱚᱣᱟ ᱵᱷᱮᱡᱟᱭ ᱛᱟᱵᱚᱱ ᱯᱮ᱾ ᱪᱮᱫᱟᱜ ᱥᱮ ᱱᱚᱣᱟ ᱫᱚ ᱱᱤᱛ ᱫᱚ ᱟᱹᱰᱤ ᱨᱮᱥᱟᱨᱮᱥᱤ ᱨᱮᱱᱟᱜ ᱢᱟᱨᱠᱮᱴᱤᱝ ᱢᱤᱫᱴᱮᱡ ᱥᱴᱨᱮᱴᱮᱡᱤ ᱠᱟᱱᱟ ᱱᱚᱣᱟ ᱦᱚᱸ, ᱵᱷᱤᱭᱩᱡᱽ ᱧᱟᱢ ᱨᱮᱭᱟᱜ ᱟᱨ ᱞᱟᱭᱤᱠ ᱧᱟᱢ ᱨᱮᱭᱟᱜ ᱟᱨ ᱯᱷᱚᱞᱳᱣᱟᱨ ᱟᱨ ᱥᱟᱵᱥᱠᱨᱟᱭᱤᱵ ᱧᱟᱢ ᱨᱮᱭᱟᱜ᱾ ᱛᱚᱵᱮ ᱜᱟᱛᱮ ᱠᱚ, ᱛᱮᱦᱮᱧᱟᱜ ᱵᱷᱤᱰᱤᱭᱳ ᱪᱮᱫ ᱞᱮᱠᱟ ᱯᱮ ᱟᱹᱭᱠᱟᱹᱣ ᱠᱮᱫ ᱛᱟᱵᱚᱱᱟ, ᱡᱟᱹᱨᱩᱲ ᱠᱚᱢᱮᱱᱴ ᱵᱚᱠᱥ ᱨᱮ ᱵᱟᱰᱟᱭ ᱦᱚᱪᱚᱧ ᱯᱮ, ᱟᱨ ᱟᱯᱮᱭᱟᱜ ᱵᱮᱥ ᱵᱟᱹᱲᱤᱡ ᱡᱟᱦᱟᱱᱟᱜ ᱨᱟᱭ ᱵᱤᱪᱟᱹᱨ ᱢᱮᱱᱟᱜ ᱛᱟᱯᱮᱭᱟ, ᱚᱱᱟ ᱦᱚᱸ ᱠᱚᱢᱮᱱᱴ ᱵᱚᱠᱥ ᱨᱮ ᱚᱞ ᱠᱟᱛᱮ ᱤᱢᱟᱹᱧ ᱯᱮ᱾ ᱛᱚᱵᱮ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱛᱟᱵᱚᱱᱟ, ᱟᱨ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱱᱤᱛ ᱫᱷᱟᱹᱵᱤᱡ ᱢᱚᱡᱽ ᱛᱮ ᱱᱟᱯᱟᱭ ᱛᱮ ᱛᱟᱦᱮᱱ ᱛᱟᱵᱚᱱ ᱯᱮ᱾ ᱢᱟ ᱛᱚᱵᱮ ᱡᱚᱦᱟᱨ᱾